ᱡᱚᱦᱟᱨ ᱜᱮ ᱜᱟᱛᱮ ᱠᱚ, ᱟᱥᱚᱜ ᱟᱹᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱟᱨ ᱤᱧ ᱤᱭᱩᱴᱩᱵᱽ ᱪᱮᱱᱮᱞ ᱯᱮ ᱦᱮᱡ ᱥᱮᱴᱮᱨ ᱠᱟᱱ ᱠᱷᱟᱡ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱜᱟᱛᱮ ᱠᱚ, ᱛᱮᱦᱮᱧ ᱢᱤᱫᱴᱟᱝ ᱮᱯᱞᱤᱠᱮᱥᱚᱱ ᱤᱧ ᱯᱟᱸᱡᱟ ᱟᱹᱜᱩ ᱠᱟᱫᱟ, ᱚᱱᱟ ᱮᱯᱞᱤᱠᱮᱥᱚᱱ ᱧᱩᱛᱩᱢ ᱦᱩᱭᱩᱜ ᱠᱟᱱᱟ ᱨᱤᱥᱩᱢ᱾ ᱛᱚ ᱟᱸᱡᱚᱢᱚᱜ ᱠᱟᱱᱟ ᱥᱟᱱᱛᱟᱞᱤ ᱮᱯᱞᱤᱠᱮᱥᱚᱱ ᱠᱟᱱᱟ, ᱟᱨ ᱴᱤᱠᱴᱚᱠ, ᱵᱷᱤᱜᱳ, ᱞᱟᱭᱠᱤ ᱡᱮᱢᱚᱱ ᱮᱯᱥ ᱯᱮ ᱧᱮᱞ ᱟᱠᱟᱫᱟ, ᱱᱚᱣᱟ ᱴᱷᱤᱠ ᱚᱱᱠᱟᱱᱟᱜ ᱠᱟᱱ ᱜᱮᱭᱟ᱾ ᱛᱚ ᱧᱮᱞ ᱞᱮᱜᱮ ᱵᱚᱱ ᱤᱱᱴᱟᱨᱯᱷᱮᱥ ᱴᱤ ᱚᱠᱟ ᱞᱮᱠᱟ ᱧᱮᱞᱚᱜᱼᱟ᱾ ᱯᱳᱭᱞᱳ ᱯᱞᱮ ᱥᱴᱳᱨ ᱳᱯᱮᱱ ᱛᱟᱵᱚᱱ ᱯᱮ, ᱚᱸᱰᱮ ᱥᱟᱨᱪ ᱛᱟᱵᱚᱱ ᱯᱮ ᱨᱤᱥᱚᱢ, RISHOM᱾ ᱛᱚ ᱤᱧᱟᱹᱜ ᱫᱚ ᱯᱳᱭᱞᱳ ᱥᱟᱨᱪ ᱢᱮᱱᱟᱜᱼᱟ, ᱯᱨᱚᱛᱷᱚᱢ ᱨᱮᱜᱮ, ᱯᱳᱭᱞᱳ ᱨᱮᱜᱮ ᱥᱳᱭ ᱫᱟᱭ, ᱛᱚ ᱚᱱᱟᱛᱮ ᱟᱫᱚ ᱵᱟᱹᱧ ᱚᱞ ᱫᱟ, ᱛᱚ ᱚᱸᱰᱮ ᱠᱞᱤᱠ ᱫᱟ᱾ ᱛᱚ ᱤᱧᱟᱹᱜ ᱫᱚ ᱤᱱᱥᱴᱚᱞ ᱢᱮᱱᱟᱜᱼᱟ, ᱚᱱᱟᱛᱮ ᱢᱤᱫ ᱫᱷᱟᱨᱮ ᱳᱯᱮᱱ ᱟᱨ ᱢᱤᱫ ᱫᱷᱟᱨᱮ ᱟᱱᱤᱱᱥᱴᱚᱞ ᱮ ᱩᱫᱩᱜ ᱫᱟᱭ᱾ ᱛᱚ ᱱᱚᱣᱟ ᱨᱮ ᱤᱱᱴᱟᱨᱯᱷᱮᱥ ᱴᱷᱤᱠ ᱚᱠᱟ ᱞᱮᱠᱟ ᱵᱚᱱ ᱧᱮᱞᱟ, ᱯᱳᱭᱞᱳ ᱨᱮᱜᱮᱧ ᱞᱟᱹᱭ ᱟᱯᱮ ᱜᱮ, ᱯᱳᱭᱞᱳ ᱱᱚᱣᱟ ᱫᱚ ᱥᱤᱨᱮᱯ first short video app for Santali, Mundari and Ho, ᱚᱱᱟ ᱥᱟᱱᱛᱟᱞᱤ, ᱢᱩᱱᱰᱟᱨᱤ, ᱦᱳ ᱞᱮᱝᱜᱩᱭᱮᱡᱽ ᱞᱟᱹᱜᱤᱫ ᱠᱚ ᱵᱮᱱᱟᱣ ᱠᱟᱫᱟ, ᱟᱫᱟᱨᱥ ᱠᱚ ᱞᱟᱹᱜᱤᱫ ᱫᱚ ᱵᱟᱝ᱾ ᱛᱟᱦᱞᱮ ᱪᱚᱞᱚ ᱱᱚᱣᱟ ᱨᱮ ᱤᱱᱴᱟᱨᱯᱷᱮᱥ ᱵᱚᱱ ᱧᱮᱞ ᱞᱮᱜᱮ ᱪᱮᱠᱟᱭ ᱥᱳᱭ ᱫᱟᱭ᱾ ᱛᱚ ᱱᱚᱣᱟ ᱦᱚᱸ ᱴᱷᱤᱠ ᱴᱤᱠᱴᱚᱠ ᱞᱮᱠᱟ ᱧᱮᱞᱚᱜᱼᱟ, ᱡᱮᱢᱚᱱ ᱴᱤᱠᱴᱚᱠ, ᱞᱟᱭᱠᱤ, ᱵᱷᱤᱜᱳᱥ ᱨᱮ ᱧᱮᱞ ᱦᱩᱭ ᱞᱮᱱᱟ᱾ ᱛᱚ ᱱᱚᱣᱟ ᱦᱚᱸ ᱴᱷᱤᱠ ᱚᱱᱠᱟ ᱜᱮ ᱧᱮᱞᱚᱜ ᱠᱟᱱᱟ᱾ ᱛᱚ ᱢᱟᱱᱮ ᱤᱧ ᱫᱚ ᱟᱫᱚ ᱵᱟᱹᱧ ᱞᱚᱜᱤᱱ ᱫᱟ, ᱪᱮᱫᱟᱜ ᱥᱮ ᱞᱚᱜᱤᱱ ᱠᱚᱨᱛᱮ ᱜᱮᱞᱮ ᱢᱟᱱᱮ ᱡᱟᱦᱟᱸᱭ ᱛᱟᱦᱞᱮ ᱵᱟᱹᱧ ᱞᱚᱜᱤᱱᱚᱜ ᱠᱟᱱᱟ, ᱢᱟᱱᱮ ᱦᱮᱸ, ᱚᱱᱟ ᱵᱷᱤᱰᱤᱭᱳ ᱵᱮᱱᱟᱣ ᱠᱚᱨᱛᱮ ᱜᱮᱞᱮ ᱞᱚᱜᱤᱱ ᱥᱮᱨᱚᱠᱚᱢ ᱴᱮᱞᱮᱱᱴ ᱫᱚ ᱤᱧᱟᱹᱜ ᱵᱟᱹᱱᱩᱜ ᱛᱤᱧᱟᱹ ᱡᱮ ᱞᱚᱜᱤᱱ ᱠᱟᱛᱮ ᱵᱷᱤᱰᱤᱭᱳᱧ ᱵᱮᱱᱟᱣ ᱟᱯᱮᱭᱟ᱾ ᱛᱚ ᱧᱮᱞ ᱯᱮ, ᱟᱯᱮ ᱩᱯᱚᱨ ᱨᱮ ᱰᱤᱯᱮᱱᱰ ᱟᱭ᱾ ᱡᱩᱫᱤ ᱱᱚᱣᱟ ᱮᱯᱥ ᱢᱟᱱᱮ ᱟᱹᱰᱤᱴᱟ ᱦᱮᱞᱯ ᱥᱟᱺᱦᱤᱡ ᱯᱮ ᱢᱚᱱᱮᱭᱟ, ᱛᱟᱦᱞᱮ ᱤᱱᱥᱴᱚᱞ ᱛᱟᱵᱚᱱ ᱯᱮ᱾ ᱥᱚᱡᱷᱮ ᱯᱞᱮ ᱥᱴᱳᱨ ᱪᱟᱞᱟᱣ ᱠᱟᱛᱮ ᱤᱱᱥᱴᱚᱞ ᱯᱮ, ᱤᱧ ᱫᱚ ᱠᱳᱱᱳ ᱞᱤᱝᱠ ᱯᱷᱤᱝᱠ ᱰᱤᱥᱠᱨᱤᱯᱥᱚᱱ ᱵᱟᱹᱧ ᱮᱢ ᱮᱫᱟ᱾ ᱥᱚᱡᱷᱮ ᱯᱞᱮ ᱥᱴᱳᱨ ᱨᱮ ᱪᱟᱞᱟᱣ ᱠᱟᱛᱮ ᱤᱱᱥᱴᱚᱞ ᱛᱟᱵᱚᱱ ᱯᱮ᱾ ᱢᱟ ᱛᱟᱦᱞᱮ ᱛᱮᱦᱮᱧ ᱱᱤᱭᱟᱹ ᱵᱮᱲᱟ ᱫᱚ ᱱᱚᱝᱠᱟ ᱜᱮ, ᱵᱤᱫᱟᱹᱭ ᱦᱟᱛᱟᱣ ᱮᱫᱟ᱾ ᱯᱚᱨᱮ ᱟᱨᱚ ᱱᱟᱣᱟ ᱮᱯᱞᱤᱠᱮᱥᱚᱱ ᱨᱮ ᱛᱤᱧ ᱦᱤᱡᱩᱜᱼᱟ᱾ ᱢᱟ ᱛᱟᱦᱞᱮ᱾